ᱩᱯᱟᱹᱞ ᱫᱚ ᱠᱷᱟᱹᱞᱤ ᱤᱧᱤᱧ, ᱟᱨ ᱤᱧᱤᱡ ᱞᱮᱠᱟᱜᱮ ᱛᱟᱦᱮᱱᱟᱭ᱾ ᱤᱧᱤᱡ ᱡᱩᱫᱤ ᱵᱟᱭ ᱦᱩᱭᱩᱜᱼᱟ, ᱚᱠᱚᱭᱤᱡ ᱦᱚᱸ ᱵᱟᱹᱧ ᱦᱩᱭ ᱦᱚᱪᱚᱣᱟᱭᱟ᱾ I love you, Sirjon. I love you. ᱪᱮᱫ ᱮᱢ ᱞᱟᱹᱭ ᱠᱮᱜᱼᱟ? I love you? ᱩᱱᱟᱹᱝ ᱥᱟᱦᱚᱥ ᱛᱟᱢ? ᱜᱟᱛᱮ ᱠᱚ, 2023 ᱠᱷᱚᱱ 24 ᱨᱮ ᱥᱟᱱᱛᱟᱲᱤ ᱯᱷᱤᱞᱢ ᱨᱤᱞᱤᱡᱽ ᱟᱠᱟᱱ ᱫᱚ, ᱚᱱᱟ ᱥᱟᱱᱛᱟᱲᱤ ᱯᱷᱤᱞᱢ ᱠᱚᱫᱚ ᱤᱭᱩᱴᱩᱵᱽ ᱨᱮ ᱮᱵᱮᱞᱮᱵᱮᱞ ᱢᱮᱱᱟᱜᱼᱟ ᱥᱮ ᱵᱟᱝᱜᱮ? ᱴᱚᱯ 10 ᱥᱟᱱᱛᱟᱲᱤ ᱯᱷᱤᱭᱩᱪᱟᱨ ᱢᱩᱵᱷᱤ ᱠᱷᱚᱱ ᱚᱠᱟ ᱚᱠᱟ ᱥᱟᱱᱛᱟᱲᱤ ᱢᱩᱵᱷᱤ ᱤᱭᱩᱴᱩᱵᱽ ᱨᱮᱵᱚᱱ ᱧᱮᱞ ᱫᱟᱲᱮᱭᱟᱜᱼᱟ? ᱚᱠᱚᱭ ᱜᱟᱛᱮ ᱠᱚ ᱡᱩᱫᱤ ᱥᱟᱱᱛᱟᱲᱤ ᱯᱷᱩᱞ ᱢᱩᱵᱷᱤ ᱧᱮᱞ ᱥᱟᱱᱟᱭᱮᱫ ᱵᱚᱱᱟ, ᱛᱚᱵᱮ ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜ ᱞᱟᱹᱜᱤᱫ, ᱛᱚ ᱵᱷᱤᱰᱤᱭᱳ ᱯᱷᱩᱞ ᱫᱷᱟᱹᱵᱤᱡ ᱧᱮᱞ ᱛᱟᱵᱚᱱ ᱯᱮ᱾ ᱱᱚᱢᱵᱚᱨ 1 ᱨᱮᱫᱚᱵᱚᱱ ᱧᱮᱞ ᱫᱟᱲᱮᱭᱟᱜᱼᱟ ᱥᱟᱛ ᱵᱷᱟᱹᱣᱬᱤ ᱥᱟᱱᱛᱟᱲᱤ ᱯᱷᱤᱭᱩᱪᱟᱨ ᱢᱩᱵᱷᱤ᱾ ᱱᱚᱣᱟ ᱥᱟᱱᱛᱟᱲᱤ ᱢᱩᱵᱷᱤ ᱨᱮᱫᱚ ᱥᱴᱟᱨ ᱞᱮᱠᱟᱛᱮ ᱫᱚ ᱢᱮᱱᱟᱜ ᱠᱤᱱᱟ ᱥᱩᱨᱮᱱᱫᱨᱚ ᱴᱩᱰᱩ, ᱥᱟᱶᱛᱮ ᱫᱚ ᱢᱮᱱᱟᱭᱟ ᱨᱩᱯᱟᱞᱤ ᱴᱩᱰᱩ᱾ ᱱᱚᱣᱟ ᱥᱟᱱᱛᱟᱲᱤ ᱯᱷᱤᱞᱢ ᱫᱚ ᱯᱷᱩᱞ ᱢᱩᱵᱷᱤ ᱨᱤᱞᱤᱡᱽ ᱟᱠᱟᱱᱟ ᱟᱨ ᱱᱚᱣᱟ ᱫᱚᱵᱚᱱ ᱧᱮᱞ ᱫᱟᱲᱮᱭᱟᱜᱼᱟ ᱥᱤᱱᱮᱢᱮᱴᱤᱠ ᱤᱭᱩᱴᱩᱵᱽ ᱪᱮᱱᱮᱞ ᱨᱮ, ᱟᱨ ᱤᱧᱟᱹᱜ ᱰᱤᱥᱠᱨᱤᱯᱥᱚᱱ ᱨᱮᱦᱚᱸ ᱞᱤᱝᱠ ᱢᱮᱱᱟᱜᱼᱟ, ᱚᱸᱰᱮ ᱠᱷᱚᱱᱟᱜ ᱪᱟᱞᱟᱣ ᱠᱟᱛᱮ ᱟᱯᱮ ᱯᱷᱩᱞ ᱢᱩᱵᱷᱤ ᱯᱮ ᱧᱮᱞ ᱫᱟᱲᱮᱭᱟᱜᱼᱟ᱾ ᱱᱚᱢᱵᱚᱨ 2 ᱞᱮᱠᱟᱛᱮ ᱫᱚ ᱢᱩᱵᱷᱤ ᱢᱮᱱᱟᱜᱼᱟ ᱥᱟᱠᱟᱢ ᱚᱲᱮᱡ ᱥᱟᱱᱛᱟᱲᱤ ᱯᱷᱤᱭᱩᱪᱟᱨ ᱢᱩᱵᱷᱤ, ᱟᱨ ᱱᱚᱣᱟ ᱢᱩᱵᱷᱤ ᱫᱚ ᱯᱷᱩᱞ ᱢᱩᱵᱷᱤ ᱨᱤᱞᱤᱡᱽ ᱟᱠᱟᱱᱟ᱾ ᱟᱨ ᱱᱚᱣᱟ ᱫᱚ ᱥᱴᱟᱨ ᱞᱮᱠᱟᱛᱮ ᱫᱚ ᱢᱮᱱᱟᱜ ᱠᱤᱱᱟ ᱤᱥᱟᱨᱟᱡᱽ ᱢᱩᱨᱢᱩ, ᱥᱟᱶᱛᱮ ᱫᱚ ᱢᱮᱱᱟᱭᱟ ᱚᱧᱡᱚᱱᱟ ᱴᱩᱰᱩ᱾ ᱟᱨ ᱱᱚᱣᱟ ᱢᱩᱵᱷᱤ ᱫᱚ ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱸᱰᱮ ᱠᱷᱚᱱᱟᱜ ᱪᱟᱞᱟᱣ ᱠᱟᱛᱮ ᱟᱯᱮ ᱯᱷᱩᱞ ᱢᱩᱵᱷᱤ ᱯᱮ ᱧᱮᱞ ᱫᱟᱲᱮᱭᱟᱜᱼᱟ᱾ ᱱᱚᱢᱵᱚᱨ 3 ᱞᱮᱠᱟᱛᱮ ᱵᱚᱱ ᱧᱮᱞ ᱫᱟᱲᱮᱭᱟᱜᱼᱟ ᱥᱟᱱᱛᱟᱲᱤ ᱯᱷᱤᱭᱩᱪᱟᱨ ᱢᱩᱵᱷᱤ ᱟᱹᱭᱫᱟᱹᱨᱤ, ᱟᱨ ᱱᱚᱣᱟ ᱢᱩᱵᱷᱤ ᱫᱚ ᱯᱷᱩᱞ ᱨᱤᱞᱤᱡᱽ ᱟᱠᱟᱱᱟ᱾ ᱟᱨ ᱱᱚᱣᱟ ᱨᱮ ᱥᱴᱟᱨ ᱞᱮᱠᱟᱛᱮ ᱫᱚ ᱢᱮᱱᱟᱜ ᱠᱤᱱᱟ ᱥᱚᱛᱭᱚᱢ ᱥᱩᱱᱫᱚᱨ ᱦᱟᱸᱥᱫᱟ ᱛᱟᱹᱠᱤᱱ, ᱟᱨ ᱥᱟᱶᱛᱮ ᱫᱚ ᱢᱮᱱᱟᱭᱟ ᱰᱚᱞᱤ ᱥᱚᱨᱮᱱ᱾ ᱟᱨ ᱜᱟᱛᱮ ᱠᱚ, ᱱᱚᱣᱟ ᱢᱩᱵᱷᱤ ᱡᱩᱫᱤ ᱧᱮᱞ ᱥᱟᱱᱟᱭᱮᱫ ᱯᱮᱭᱟ, ᱱᱚᱜᱼᱚᱭ ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱸᱰᱮ ᱠᱷᱚᱱ ᱪᱟᱞᱟᱣ ᱠᱟᱛᱮ ᱥᱤᱱᱮᱢᱮᱡᱤᱠ ᱮᱯ ᱰᱟᱣᱩᱱᱞᱳᱰ ᱛᱟᱵᱚᱱ ᱯᱮ ᱟᱨ ᱚᱸᱰᱮ ᱠᱷᱚᱱ ᱟᱯᱮ ᱱᱚᱣᱟ ᱨᱮᱱᱟᱜ ᱯᱷᱩᱞ ᱢᱩᱵᱷᱤ ᱯᱮ ᱧᱮᱞ ᱫᱟᱲᱮᱭᱟᱜᱼᱟ᱾ ᱱᱮᱠᱥᱴ ᱥᱟᱱᱛᱟᱲᱤ ᱯᱷᱤᱭᱩᱪᱟᱨ ᱢᱩᱵᱷᱤ ᱡᱩᱫᱤ ᱚᱠᱚᱭ ᱠᱚ ᱧᱮᱞ ᱥᱟᱱᱟᱭᱮᱫ ᱯᱮᱭᱟ, ᱛᱚᱵᱮ ᱠᱚᱢᱮᱱᱴ ᱟᱛᱮ ᱢᱚᱛᱟᱢᱚᱛ ᱮᱢ ᱛᱟᱵᱚᱱ ᱯᱮ, ᱟᱨ ᱚᱠᱟ ᱢᱩᱵᱷᱤ ᱯᱮ ᱠᱚᱢᱮᱱᱴᱟ ᱚᱱᱟ ᱜᱮ ᱟᱹᱜᱩ ᱟᱛᱮ ᱤᱧ ᱦᱮᱡ ᱥᱮᱴᱮᱨᱚᱜᱼᱟ᱾ ᱛᱚ ᱢᱟ ᱮᱱᱠᱷᱟᱱ ᱵᱷᱤᱰᱤᱭᱳ ᱡᱩᱫᱤ ᱯᱮ ᱠᱩᱥᱤᱭᱟᱜ ᱠᱟᱱᱟ, ᱛᱚᱵᱮ ᱱᱚᱝᱠᱟ ᱜᱮ ᱞᱟᱭᱤᱠ ᱟᱜ ᱛᱤᱧ ᱯᱮ, ᱥᱮᱭᱟᱨ ᱟᱜ ᱛᱤᱧ ᱯᱮ ᱟᱨ ᱠᱚᱢᱮᱱᱴ ᱫᱚ ᱟᱞᱚ ᱯᱮ ᱦᱤᱲᱤᱧᱟ᱾